ᱵᱚᱥᱚᱱᱛ ᱥᱚᱨᱮᱱ ᱦᱚᱸᱭ ᱵᱟᱹᱜᱤᱭᱟᱜᱼᱟ ᱡᱷᱟᱲᱠᱷᱚᱸᱰ ᱢᱩᱠᱛᱤ ᱢᱳᱨᱪᱟ᱾ ᱛᱚᱵᱮ ᱱᱚᱣᱟ ᱛᱷᱟᱢᱵᱱᱮᱞ ᱨᱮᱯᱮ ᱧᱮᱞ ᱠᱮᱫ ᱛᱟᱵᱚᱱᱟ, ᱛᱚ ᱪᱮᱫ ᱱᱚᱣᱟ ᱠᱟᱛᱷᱟ ᱫᱚ ᱥᱟᱹᱨᱤ ᱜᱮᱭᱟ ᱥᱮ ᱮᱲᱮ ᱜᱮᱭᱟ? ᱱᱚᱣᱟ ᱞᱟᱹᱜᱤᱫ ᱯᱩᱨᱟᱹ ᱵᱷᱤᱰᱤᱭᱳ ᱧᱮᱞ ᱛᱟᱵᱚᱱ ᱯᱮ᱾ ᱟᱨ ᱡᱩᱫᱤ ᱯᱩᱨᱟᱹ ᱵᱷᱤᱰᱤᱭᱳ ᱵᱟᱯᱮ ᱧᱮᱞ ᱛᱟᱵᱚᱱᱟ, ᱛᱚᱵᱮ ᱦᱟᱸᱜ ᱵᱟᱯᱮ ᱵᱩᱡᱷᱟᱹᱣ ᱧᱟᱢ ᱫᱟᱲᱮᱭᱟᱜᱼᱟ ᱡᱮ ᱪᱮᱫ ᱠᱟᱛᱷᱟ ᱠᱟᱱᱟ᱾ ᱛᱚᱵᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱱᱚᱣᱟ ᱡᱷᱟᱲᱠᱷᱚᱸᱰ ᱯᱚᱱᱚᱛ ᱨᱮᱱᱟᱜ ᱡᱚᱛᱚ ᱠᱷᱚᱱ ᱢᱟᱨᱟᱝ ᱟᱨ ᱢᱤᱫᱴᱮᱱ ᱠᱮᱴᱮᱡ ᱞᱳᱠᱟᱞ ᱯᱟᱨᱴᱤ ᱯᱮ ᱵᱟᱲᱟᱭ ᱜᱮᱭᱟ, ᱨᱟᱡᱽᱱᱤᱛᱤᱠ ᱯᱟᱨᱴᱤ, ᱡᱟᱦᱟᱸ ᱫᱚ ᱡᱷᱟᱲᱠᱷᱚᱸᱰ ᱢᱩᱠᱛᱤ ᱢᱳᱨᱪᱟ ᱠᱟᱱᱟ᱾ ᱟᱨ ᱡᱷᱟᱲᱠᱷᱚᱸᱰ ᱢᱩᱠᱛᱤ ᱢᱳᱨᱪᱟ ᱨᱮᱱ ᱦᱮᱰ ᱞᱮᱠᱟ ᱛᱮᱫᱚ ᱱᱤᱛᱚᱜ ᱫᱚ, ᱥᱩᱯᱨᱤᱢᱳ ᱞᱮᱠᱟ ᱛᱮᱫᱚ ᱫᱤᱥᱚᱢ ᱜᱩᱨᱩ ᱥᱤᱵᱩ ᱥᱚᱨᱮᱱ ᱢᱮᱱᱟᱭᱟ᱾ ᱟᱨ ᱱᱚᱣᱟ ᱠᱟᱛᱷᱟ ᱦᱚᱸᱯᱮ ᱟᱸᱡᱚᱢ ᱠᱟᱜ ᱛᱟᱵᱚᱱ ᱜᱮᱭᱟ ᱡᱮ ᱫᱤᱥᱚᱢ ᱜᱩᱨᱩ ᱥᱤᱵᱩ ᱥᱚᱨᱮᱱᱟᱜ ᱜᱷᱟᱨᱚᱸᱡᱽ ᱨᱮ ᱱᱤᱛᱚᱜ ᱩᱱᱟᱹᱜ ᱵᱮᱥ ᱫᱚ ᱵᱟᱹᱱᱩᱜᱼᱟ᱾ ᱪᱮᱫᱟᱜ? ᱪᱮᱫᱟᱜ ᱥᱮ ᱩᱱᱤ ᱨᱮᱱ ᱞᱟᱹᱴᱩᱭᱤᱡ ᱠᱤᱢᱤᱱ, ᱡᱟᱦᱟᱸ ᱫᱚ ᱞᱟᱹᱴᱩᱭᱤᱡ ᱠᱚᱲᱟᱭ ᱛᱟᱦᱮᱸ ᱠᱟᱱ ᱛᱟᱭᱟ ᱫᱩᱨᱜᱟ ᱥᱚᱨᱮᱱ, ᱩᱱᱤ ᱨᱮᱱ ᱵᱟᱹᱦᱩ, ᱡᱟᱦᱟᱸ ᱫᱚ ᱥᱤᱛᱟ ᱥᱚᱨᱮᱱ, ᱩᱱᱤ ᱫᱚ ᱦᱟᱸᱜ ᱡᱷᱟᱲᱠᱷᱚᱸᱰ ᱢᱩᱠᱛᱤ ᱢᱳᱨᱪᱟ ᱵᱟᱹᱜᱤ ᱠᱟᱛᱮ, JMM ᱵᱟᱹᱜᱤ ᱠᱟᱛᱮ, ᱩᱱᱤ ᱫᱚ ᱵᱷᱟᱨᱚᱛ ᱡᱚᱱᱚᱛᱟ ᱯᱟᱨᱴᱤ ᱥᱮᱫ ᱮ ᱪᱟᱞᱟᱣ ᱮᱱᱟ᱾ ᱢᱟᱱᱮ ᱱᱚᱣᱟ ᱥᱚᱨᱮᱱ ᱜᱷᱟᱨᱚᱸᱡᱽ ᱵᱟᱹᱜᱤ ᱠᱟᱛᱮ ᱢᱳᱫᱤ ᱜᱷᱟᱨᱚᱸᱡᱽ ᱥᱮᱫ ᱮ ᱪᱟᱞᱟᱣ ᱮᱱᱟ᱾ ᱟᱨ ᱱᱚᱣᱟ ᱦᱚᱸ ᱛᱟᱭᱚᱢ ᱛᱮ ᱟᱵᱚ ᱵᱚᱱ ᱵᱟᱰᱟᱭ ᱠᱟᱜ ᱜᱮᱭᱟ ᱡᱮ ᱩᱱᱤ ᱫᱚ ᱦᱟᱸᱜ ᱱᱩᱠᱩ ᱵᱷᱟᱨᱚᱛ ᱡᱚᱱᱚᱛᱟ ᱯᱟᱨᱴᱤ, BJP, ᱱᱩᱠᱩ ᱦᱟᱸᱜ ᱫᱩᱢᱠᱟ ᱞᱳᱠᱥᱚᱵᱷᱟ ᱥᱤᱴ ᱠᱷᱚᱡ ᱠᱚ ᱛᱤᱸᱜᱩ ᱟᱠᱟᱫᱮᱭᱟ᱾ ᱟᱨ ᱫᱩᱢᱠᱟ ᱞᱳᱠᱥᱚᱵᱷᱟ ᱥᱤᱴ ᱫᱚ ᱟᱵᱚ ᱱᱚᱣᱟ ᱠᱷᱟᱹᱛᱤᱨ ᱛᱮ ᱟᱹᱰᱤ ᱡᱟᱹᱥᱛᱤ ᱵᱚᱱ ᱵᱟᱲᱟᱭᱟ, ᱪᱮᱫᱟᱜ ᱥᱮ ᱱᱚᱣᱟ ᱫᱩᱢᱠᱟ ᱞᱳᱠᱥᱚᱵᱷᱟ ᱥᱤᱴ ᱠᱷᱚᱱ ᱟᱹᱰᱤ ᱫᱷᱟᱣ ᱫᱤᱥᱚᱢ ᱜᱩᱨᱩ ᱥᱤᱵᱩ ᱥᱚᱨᱮᱱ ᱮ ᱡᱤᱛᱠᱟᱹᱨ ᱟᱠᱟᱱᱟ᱾ ᱟᱨ ᱚᱱᱟ ᱥᱤᱴ ᱠᱷᱚᱱ ᱱᱤᱛ ᱠᱚ ᱛᱤᱸᱜᱩ ᱠᱮᱫᱮ ᱛᱮ ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱞᱟᱹᱜᱤᱫ ᱟᱹᱰᱤ ᱢᱟᱨᱟᱝ ᱵᱤᱯᱚᱫ ᱱᱚᱰᱮ ᱡᱟᱱᱟᱢ ᱟᱠᱟᱱᱟ᱾ ᱵᱤᱯᱚᱫ ᱫᱚ ᱱᱚᱣᱟ, ᱪᱮᱫᱟᱜ ᱥᱮ ᱚᱸᱰᱮ ᱠᱷᱚᱱ ᱦᱟᱸᱜ ᱦᱮᱢᱚᱱᱛ ᱥᱚᱨᱮᱱ ᱛᱤᱸᱜᱩ ᱠᱚ ᱢᱮᱱᱮᱫ ᱛᱟᱦᱮᱸᱫ, ᱪᱮᱫᱟᱜ ᱥᱮ ᱫᱤᱥᱚᱢ ᱜᱩᱨᱩ ᱥᱤᱵᱩ ᱥᱚᱨᱮᱱ ᱢᱟ ᱱᱤᱛᱚᱜ ᱦᱟᱸᱜ ᱦᱟᱲᱟᱢ ᱟᱠᱟᱱᱟᱭ, ᱩᱱᱤ ᱢᱟ ᱦᱟᱱᱛᱮ ᱱᱟᱛᱮ ᱵᱟᱭ ᱫᱟᱬᱟ ᱫᱟᱲᱮᱭᱟᱜ ᱠᱟᱱᱟ, ᱢᱟᱱᱮ ᱩᱱᱤ ᱫᱚ ᱤᱞᱮᱠᱥᱚᱱ ᱨᱮ ᱛᱤᱸᱜᱩ ᱞᱮᱠᱟ ᱫᱚ ᱱᱤᱛ ᱫᱚ ᱵᱟᱹᱱᱩᱭᱟ᱾ ᱚᱱᱟ ᱠᱷᱟᱹᱛᱤᱨ ᱛᱮ ᱦᱮᱢᱚᱱᱛ ᱥᱚᱨᱮᱱ ᱚᱸᱰᱮ ᱠᱷᱚᱡ ᱠᱚ ᱛᱤᱸᱜᱩ ᱠᱮᱭᱟ ᱠᱚ, ᱢᱮᱱᱠᱷᱟᱱ ᱪᱮᱫᱟᱜ ᱥᱮ ᱥᱤᱛᱟ ᱥᱚᱨᱮᱱ ᱠᱚ ᱛᱤᱸᱜᱩ ᱠᱮᱫᱮᱭᱟ BJP ᱥᱮᱫ ᱠᱷᱚᱡ, ᱩᱯᱟᱹᱞᱵᱟᱦᱟ ᱥᱮᱫ ᱠᱷᱚᱡ, ᱚᱱᱟ ᱠᱷᱟᱹᱛᱤᱨ ᱛᱮ ᱱᱩᱭ ᱦᱮᱢᱚᱱᱛ ᱥᱚᱨᱮᱱ ᱚᱸᱰᱮ ᱵᱟᱭ ᱛᱤᱸᱜᱩ ᱫᱟᱲᱮᱭᱟᱜ ᱠᱟᱱᱟ᱾ ᱪᱮᱫᱟᱜ? ᱪᱮᱫᱟᱜ ᱮ ᱢᱮᱱᱮᱫᱼᱟ? ᱪᱮᱫᱟᱜ ᱥᱮ ᱟᱠᱚ ᱚᱲᱟᱜ ᱨᱮᱱᱟᱜ ᱡᱷᱚᱜᱽᱲᱟ ᱫᱚ ᱦᱟᱸᱜ ᱚᱱᱟ ᱫᱚ ᱨᱟᱡᱽᱱᱤᱛᱤ ᱥᱮᱫ ᱵᱟᱭ ᱤᱫᱤ, ᱚᱱᱟᱭ ᱢᱚᱱᱮᱭᱟ᱾ ᱛᱚ ᱚᱱᱟ ᱠᱷᱟᱹᱛᱤᱨ ᱛᱮ ᱱᱤᱛᱚᱜ ᱦᱟᱸᱜ ᱟᱯᱮ ᱯᱮ ᱵᱟᱰᱟᱭᱟ ᱥᱮ ᱵᱟᱯᱮ ᱵᱟᱰᱟᱭᱟ ᱡᱮ ᱱᱚᱣᱟ ᱫᱩᱢᱠᱟ ᱞᱳᱠᱥᱚᱵᱷᱟ ᱥᱤᱴ ᱠᱷᱚᱱ ᱱᱚᱞᱤᱱ ᱥᱚᱨᱮᱱ ᱠᱚ ᱛᱤᱸᱜᱩ ᱟᱠᱟᱫᱮᱭᱟ᱾ ᱟᱨ ᱡᱩᱫᱤ ᱡᱟᱦᱟᱸᱭ ᱯᱮ ᱵᱟᱰᱟᱭᱟ ᱥᱮ ᱟᱨᱦᱚᱸ ᱵᱟᱯᱮ ᱵᱟᱰᱟᱭᱟ ᱩᱱᱟᱹᱜ ᱫᱷᱟᱹᱵᱤᱡ, ᱡᱮ ᱱᱚᱣᱟ ᱡᱷᱟᱲᱠᱷᱚᱸᱰ ᱯᱚᱱᱚᱛ ᱨᱮᱱᱟᱜ 14ᱴᱤ ᱞᱳᱠᱥᱚᱵᱷᱟ ᱥᱤᱴ ᱢᱮᱱᱟᱜᱼᱟ᱾ ᱟᱨ ᱱᱚᱣᱟ ᱨᱮ ᱱᱩᱠᱩ ᱢᱟᱦᱟᱜᱚᱴᱵᱚᱱᱫᱷᱚᱱ ᱡᱟᱦᱟᱸᱭ ᱠᱟᱱᱟ ᱠᱚ, ᱡᱷᱟᱲᱠᱷᱚᱸᱰ ᱢᱩᱠᱛᱤ ᱢᱳᱨᱪᱟ, ᱠᱚᱝᱜᱨᱮᱥ ᱟᱨ RJD ᱟᱨ ᱢᱟᱞᱮ, ᱱᱩᱠᱩ ᱦᱟᱸᱜ ᱥᱤᱴ ᱥᱮᱭᱟᱨᱤᱝ ᱠᱟᱜᱼᱟ ᱠᱚ, ᱥᱤᱴ ᱠᱚ ᱦᱟᱹᱴᱤᱧ ᱟᱠᱟᱜᱼᱟ᱾ ᱟᱨ ᱚᱱᱟ ᱦᱤᱥᱟᱹᱵ ᱛᱮ ᱡᱷᱟᱲᱠᱷᱚᱸᱰ ᱢᱩᱠᱛᱤ ᱢᱳᱨᱪᱟ ᱫᱚ ᱢᱚᱬᱮ ᱜᱚᱴᱟᱝ ᱥᱤᱴ ᱮ ᱧᱟᱢ ᱟᱠᱟᱜᱼᱟ᱾ ᱟᱨ ᱚᱠᱟ ᱚᱠᱟ ᱥᱤᱴ ᱮ ᱧᱟᱢ ᱟᱠᱟᱜᱼᱟ ᱟᱡ ᱨᱮᱱ ᱠᱮᱱᱰᱤᱰᱮᱴ ᱛᱤᱸᱜᱩ ᱞᱟᱹᱜᱤᱫ, ᱚᱱᱟ ᱞᱟᱹᱜᱤᱫ ᱛᱮ ᱮᱴᱟᱜᱟᱜ ᱵᱷᱤᱰᱤᱭᱳ ᱨᱮᱧ ᱞᱟᱹᱭ ᱟᱯᱮᱭᱟ᱾ ᱟᱨ ᱚᱱᱟ ᱥᱟᱶᱛᱮ ᱠᱚᱝᱜᱨᱮᱥ ᱚᱠᱟ ᱚᱠᱟ ᱥᱤᱴ ᱠᱷᱚᱱ ᱛᱤᱸᱜᱩᱜ ᱠᱟᱱᱟ, ᱚᱱᱟ ᱦᱚᱸ ᱮᱴᱟᱜᱟᱜ ᱵᱷᱤᱰᱤᱭᱳ ᱨᱮᱧ ᱞᱟᱹᱭ ᱟᱯᱮᱭᱟ᱾ ᱟᱨ ᱚᱠᱚᱭ ᱚᱠᱚᱭ ᱠᱚ ᱛᱤᱸᱜᱩᱜ ᱠᱟᱱᱟ, ᱚᱱᱟ ᱦᱚᱸ ᱤᱧ ᱞᱟᱹᱭ ᱟᱯᱮᱭᱟ᱾ ᱛᱚ ᱱᱚᱰᱮ ᱠᱷᱚᱱ ᱫᱚ ᱦᱟᱸᱜ, ᱫᱩᱢᱠᱟ ᱠᱷᱚᱱ ᱫᱚ ᱦᱟᱸᱜ ᱱᱚᱞᱤᱱ ᱥᱚᱨᱮᱱ ᱠᱚ ᱛᱤᱸᱜᱩ ᱟᱠᱟᱫᱮᱭᱟ᱾ ᱛᱚᱵᱮ ᱫᱮᱞᱟ ᱟᱵᱚᱣᱟᱜ ᱡᱟᱦᱟᱸ ᱟᱥᱚᱞ ᱠᱟᱛᱷᱟ, ᱚᱱᱟ ᱨᱮᱵᱚᱱ ᱦᱮᱡ ᱞᱮᱱ ᱜᱮ᱾ ᱛᱚᱵᱮ ᱱᱤᱛᱚᱜ ᱡᱚᱠᱷᱚᱱ ᱥᱤᱛᱟ ᱥᱚᱨᱮᱱ ᱡᱚᱠᱷᱚᱱ ᱱᱤᱛᱚᱜ ᱵᱷᱟᱨᱚᱛ ᱡᱚᱱᱚᱛᱟ ᱯᱟᱨᱴᱤ ᱨᱮ ᱵᱚᱞᱚᱭᱮᱱᱟ, ᱛᱚ ᱚᱱᱟ ᱛᱟᱭᱚᱢ ᱠᱷᱚᱱ ᱟᱹᱰᱤᱜᱟᱱ ᱡᱟᱦᱟᱸᱭ ᱵᱷᱟᱨᱚᱛ ᱡᱚᱱᱚᱛᱟ ᱯᱟᱨᱴᱤ ᱨᱮᱱ ᱱᱮᱛᱟ ᱦᱚᱸ ᱟᱹᱰᱤ ᱨᱚᱠᱚᱢ ᱠᱚ ᱠᱟᱛᱷᱟᱭᱮᱫᱟ᱾ ᱛᱚ ᱢᱤᱫᱴᱮᱱ ᱟᱵᱚ ᱨᱮᱱ ᱠᱟᱛᱷᱟ ᱵᱤᱨ ᱵᱚᱱ ᱢᱮᱱ ᱫᱟᱲᱮᱭᱟᱜᱼᱟ, ᱩᱱᱤ ᱫᱚ ᱟᱹᱰᱤ ᱡᱟᱹᱥᱛᱤ ᱩᱱᱤ ᱠᱟᱛᱷᱟᱭ ᱛᱟᱦᱮᱱᱟ, ᱮᱲᱮ ᱦᱚᱸᱭ ᱠᱟᱛᱷᱟᱭ ᱛᱟᱦᱮᱱᱟ ᱡᱟᱦᱟᱸ ᱛᱤᱥ ᱫᱚ᱾ ᱵᱟᱲᱟᱭ ᱜᱮᱭᱟᱵᱚᱱ ᱡᱟᱦᱟᱸᱭ ᱜᱳᱰᱰᱟ ᱨᱮᱱ, ᱚᱱᱟ ᱢᱤᱫᱴᱮᱱ ᱞᱳᱠᱥᱚᱵᱷᱟ ᱥᱤᱴ ᱢᱮᱱᱟᱜᱼᱟ, ᱜᱳᱰᱰᱟ ᱞᱳᱠᱥᱚᱵᱷᱟ ᱥᱤᱴ, ᱚᱸᱰᱮ ᱠᱷᱚᱱ ᱱᱤᱛᱚᱜ ᱫᱚ ᱥᱟᱝᱥᱚᱫ ᱠᱟᱱᱟᱭ ᱥᱮ ᱮᱢᱯᱤ ᱠᱟᱱᱟᱭ, ᱟᱨ ᱱᱤᱭᱟᱹ ᱫᱷᱟᱣ ᱦᱚᱸ ᱩᱱᱤ ᱛᱤᱸᱜᱩ ᱟᱠᱟᱱᱟ᱾ ᱛᱚ ᱩᱱᱤ ᱜᱮ ᱱᱚᱣᱟ ᱠᱟᱛᱷᱟᱭ ᱨᱚᱲ ᱟᱠᱟᱫᱼᱟ ᱡᱮ ᱱᱤᱛᱚᱜ ᱢᱟ ᱥᱤᱛᱟ ᱥᱚᱨᱮᱱ ᱡᱷᱟᱲᱠᱷᱚᱸᱰ ᱢᱩᱠᱛᱤ ᱢᱳᱨᱪᱟᱭ ᱵᱟᱹᱜᱤᱭᱮᱫᱟ, ᱟᱨ ᱱᱚᱣᱟ ᱠᱷᱟᱹᱛᱤᱨ ᱛᱮ ᱵᱟᱹᱜᱤᱭᱮᱫᱟ ᱪᱮᱫᱟᱜ ᱥᱮ ᱩᱱᱤ ᱫᱚ ᱚᱸᱰᱮ ᱨᱟᱹᱜᱤ ᱟᱹᱲᱤᱥ ᱮᱱᱟ᱾ ᱚᱱᱟ ᱫᱚ ᱚᱸᱰᱮ ᱫᱚ ᱵᱮᱥ ᱵᱟᱝ ᱦᱩᱭᱩᱜ ᱠᱟᱱᱟ, ᱡᱷᱟᱲᱠᱷᱚᱸᱰ ᱢᱩᱠᱛᱤ ᱢᱳᱨᱪᱟ ᱨᱮᱱ ᱱᱤᱛᱚᱜ ᱵᱟᱹᱲᱤᱡ ᱠᱚ ᱠᱟᱹᱢᱤᱭᱮᱫᱼᱟ᱾ ᱚᱱᱟ ᱠᱷᱟᱹᱛᱤᱨ ᱛᱮ ᱩᱱᱤ ᱫᱚ ᱚᱸᱰᱮ ᱠᱷᱚᱱ ᱩᱰᱩᱠ ᱠᱟᱛᱮ ᱱᱚᱛᱮ ᱵᱷᱟᱨᱚᱛ ᱡᱚᱱᱚᱛᱟ ᱯᱟᱨᱴᱤ ᱥᱮᱫ ᱮ ᱵᱚᱞᱚᱭᱮᱱᱟ, ᱪᱮᱫᱟᱜ ᱥᱮ ᱚᱸᱰᱮ ᱟᱡ ᱞᱟᱹᱜᱤᱫ ᱵᱮᱥ ᱵᱟᱝ ᱦᱩᱭᱩᱜ ᱠᱟᱱ ᱛᱟᱦᱮᱱᱟ, ᱩᱱᱤ ᱟᱭᱟᱜ ᱥᱚᱱᱢᱟᱱ ᱵᱟᱝ ᱦᱩᱭᱩᱜ ᱠᱟᱱ ᱛᱟᱦᱮᱱᱟ᱾ ᱟᱨ ᱚᱱᱟ ᱨᱮᱜᱮ ᱚᱱᱟ ᱠᱟᱛᱷᱟᱭ ᱥᱮᱞᱮᱫ ᱟᱠᱟᱫᱼᱟ ᱡᱮ ᱱᱤᱛᱚᱜ ᱦᱟᱸᱜ ᱵᱟᱥᱚᱱᱛ ᱥᱚᱨᱮᱱ ᱦᱚᱸ ᱡᱷᱟᱲᱠᱷᱚᱸᱰ ᱢᱩᱠᱛᱤ ᱢᱳᱨᱪᱟ ᱵᱟᱹᱜᱤ ᱠᱟᱛᱮ ᱮ ᱫᱟᱹᱲᱟ᱾ ᱪᱮᱫᱟᱜ ᱮ ᱫᱟᱹᱲᱟ, ᱚᱱᱟ ᱨᱮᱱᱟᱜ ᱚᱡᱮ ᱦᱚᱸ ᱩᱱᱤᱭ ᱞᱟᱹᱭ ᱟᱠᱟᱫᱼᱟ᱾ ᱟᱨ ᱚᱡᱮ ᱫᱚ ᱱᱚᱣᱟ ᱠᱟᱛᱷᱟᱭ ᱞᱟᱹᱭ ᱟᱠᱟᱫᱼᱟ ᱡᱮ ᱪᱮᱫᱟᱜ ᱥᱮ ᱱᱤᱛᱚᱜ ᱦᱟᱸᱜ ᱠᱚᱞᱯᱚᱱᱟ ᱥᱚᱨᱮᱱ ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱥᱮᱫ ᱠᱷᱚᱱ ᱠᱚ ᱞᱟᱦᱟ ᱟᱠᱟᱫᱮᱭᱟ᱾ ᱪᱮᱫᱟᱜ ᱠᱚ ᱞᱟᱦᱟ ᱟᱠᱟᱫᱮᱭᱟ? ᱪᱮᱫᱟᱜ ᱥᱮ ᱦᱮᱢᱚᱱᱛ ᱥᱚᱨᱮᱱ ᱱᱤᱛᱚᱜ ᱡᱮᱞ ᱨᱮ ᱢᱮᱱᱟᱭᱟ, ᱟᱨ ᱦᱮᱢᱚᱱᱛ ᱥᱚᱨᱮᱱ ᱡᱮᱞ ᱨᱮ ᱢᱮᱱᱟᱭ ᱠᱷᱟᱱ ᱟᱡ ᱵᱟᱹᱦᱩ ᱜᱮ ᱱᱤᱛ ᱠᱚ ᱞᱟᱦᱟ ᱟᱠᱟᱫᱮᱭᱟ, ᱟᱨ ᱩᱱᱤ ᱜᱮ ᱦᱟᱸᱜ ᱱᱤᱛᱚᱜ ᱤᱞᱮᱠᱥᱚᱱ ᱞᱟᱹᱜᱤᱫ ᱮ ᱯᱨᱚᱪᱟᱨᱮᱜᱼᱟ᱾ ᱟᱨ ᱱᱚᱝᱠᱟ ᱦᱚᱸ ᱜᱟᱞᱢᱟᱨᱟᱣ ᱪᱟᱞᱟᱜ ᱠᱟᱱ ᱛᱟᱦᱮᱱᱟ ᱥᱮ ᱜᱟᱞᱢᱟᱨᱟᱣ ᱟᱸᱡᱚᱢᱚᱜ ᱠᱟᱱ ᱛᱟᱦᱮᱱᱟ ᱡᱮ ᱦᱟᱸᱜ ᱠᱚᱞᱯᱚᱱᱟ ᱥᱚᱨᱮᱱ ᱜᱮ ᱱᱤᱛᱚᱜ ᱢᱩᱠᱷᱭᱚᱢᱚᱱᱛᱨᱤ ᱠᱚ ᱵᱮᱱᱟᱣᱮᱭᱟ᱾ ᱩᱱ ᱨᱮᱢᱟ, ᱢᱟᱲᱟᱝ ᱨᱮᱢᱟ ᱠᱚ ᱠᱟᱛᱷᱟ ᱞᱮᱫ ᱜᱮ ᱡᱮ ᱦᱮᱢᱚᱱᱛ ᱥᱚᱨᱮᱱ ᱡᱩᱫᱤ ᱡᱮᱞᱮ ᱪᱟᱞᱟᱜ ᱠᱷᱟᱡ ᱠᱚᱞᱯᱚᱱᱟ ᱥᱚᱨᱮᱱ ᱢᱩᱠᱷᱭᱚᱢᱚᱱᱛᱨᱤ ᱠᱚ ᱵᱮᱱᱟᱣᱮᱭᱟ, ᱢᱮᱱᱠᱷᱟᱱ ᱩᱱᱤ ᱫᱚ ᱵᱟᱠᱚ ᱵᱮᱱᱟᱣ ᱞᱮᱫᱮᱭᱟ, ᱪᱟᱹᱢᱯᱟᱹᱭ ᱥᱚᱨᱮᱱ ᱠᱚ ᱵᱮᱱᱟᱣ ᱠᱮᱫᱮᱭᱟ᱾ ᱢᱮᱱᱠᱷᱟᱱ ᱱᱤᱛᱚᱜ ᱡᱟᱦᱟᱸ ᱞᱮᱠᱟ ᱩᱱᱤ ᱠᱚ ᱞᱟᱦᱟ ᱤᱫᱤ ᱠᱟᱱᱟ ᱟᱨ ᱜᱟᱱᱰᱮ ᱩᱯᱪᱩᱱᱟᱣ ᱨᱮᱠᱚ ᱡᱟᱦᱟᱸ ᱠᱚ ᱛᱤᱸᱜᱩ ᱟᱠᱟᱫᱮᱭᱟ ᱟᱨ ᱚᱸᱰᱮ ᱠᱷᱚᱱᱮ ᱡᱤᱛᱠᱟᱹᱨᱚᱜᱼᱟ, ᱚᱱᱟ ᱛᱟᱭᱚᱢ ᱦᱩᱭ ᱫᱟᱲᱮᱭᱟᱜᱼᱟ ᱩᱱᱤ ᱢᱩᱠᱷᱭᱚᱢᱚᱱᱛᱨᱤ ᱠᱚ ᱵᱮᱱᱟᱣᱮᱭᱟ᱾ ᱟᱨ ᱚᱱᱟ ᱛᱟᱭᱚᱢ, ᱛᱟᱭᱚᱢ ᱛᱮ ᱦᱟᱸᱜ ᱡᱟᱦᱟᱸ ᱢᱮᱱ ᱞᱳᱠᱥᱚᱵᱷᱟ ᱪᱩᱱᱟᱣ ᱡᱟᱦᱟᱸ ᱦᱩᱭᱩᱜᱼᱟ ᱱᱤᱭᱟᱹ 2024 ᱨᱮᱜᱮ ᱰᱤᱥᱮᱢᱵᱚᱨ ᱡᱚᱠᱷᱚᱱ ᱦᱩᱭᱩᱜᱼᱟ, ᱚᱱᱟᱨᱮ ᱡᱤᱛᱠᱟᱹᱨ ᱠᱟᱛᱮ ᱦᱚᱸ ᱦᱟᱸᱜ ᱠᱚᱞᱯᱚᱱᱟ ᱥᱚᱨᱮᱱ ᱜᱮ ᱢᱩᱠᱷᱭᱚᱢᱚᱱᱛᱨᱤ ᱠᱚ ᱵᱮᱱᱟᱣᱮᱭᱟ᱾ ᱟᱨ ᱡᱩᱫᱤ ᱠᱚᱞᱯᱚᱱᱟ ᱥᱚᱨᱮᱱ ᱡᱩᱫᱤ ᱢᱩᱠᱷᱭᱚᱢᱚᱱᱛᱨᱤ ᱠᱚ ᱵᱮᱱᱟᱣᱮᱭᱟ, ᱛᱚ ᱵᱟᱥᱚᱱᱛ ᱥᱚᱨᱮᱱ ᱫᱚ ᱦᱟᱸᱜ ᱵᱷᱟᱹᱜᱤ ᱵᱟᱭ ᱵᱩᱡᱷᱟᱹᱣᱟ, ᱩᱱᱤ ᱟᱭᱟᱜ ᱚᱥᱚᱢᱢᱟᱱ ᱞᱮᱠᱟᱭ ᱵᱩᱡᱷᱟᱹᱣᱟ᱾ ᱟᱨ ᱚᱱᱟ ᱠᱷᱟᱹᱛᱤᱨ ᱛᱮ ᱩᱱᱤ ᱡᱷᱟᱲᱠᱷᱚᱸᱰ ᱢᱩᱠᱛᱤ ᱢᱳᱨᱪᱟᱭ ᱵᱟᱹᱜᱤᱭᱟᱜᱼᱟ ᱟᱨ ᱮᱴᱟᱜ ᱯᱟᱨᱴᱤ ᱥᱮᱫ ᱮ ᱪᱟᱞᱟᱜᱼᱟ᱾ ᱟᱨ ᱱᱚᱣᱟ ᱠᱟᱛᱷᱟᱭ ᱢᱮᱱ ᱠᱟᱜᱼᱟ ᱡᱮ ᱩᱱᱤ ᱮᱴᱟᱜ ᱦᱚᱲ ᱥᱟᱱᱟᱢ ᱦᱚᱲᱮ ᱵᱟᱹᱜᱤ ᱫᱟᱲᱮᱭᱟᱠᱚᱣᱟ, ᱢᱮᱱᱠᱷᱟᱱ ᱡᱟᱦᱟᱸ ᱥᱤᱵᱩ ᱥᱚᱨᱮᱱ ᱨᱮᱱ ᱡᱟᱦᱟᱸᱭ ᱣᱟᱨᱤᱥ ᱠᱟᱱᱟᱭ, ᱡᱟᱦᱟᱸᱭ ᱫᱚ ᱫᱩᱨᱜᱟ ᱥᱚᱨᱮᱱ ᱨᱮᱱ ᱵᱟᱹᱦᱩ ᱥᱤᱛᱟ ᱥᱚᱨᱮᱱ, ᱩᱱᱤ ᱫᱚ ᱛᱤᱥ ᱦᱚᱸ ᱵᱟᱭ ᱵᱟᱹᱜᱤ ᱫᱟᱲᱮᱭᱟᱭᱟ᱾ ᱟᱡ ᱦᱤᱞᱤ ᱫᱚ ᱛᱤᱥ ᱦᱚᱸ ᱵᱟᱭ ᱵᱟᱹᱜᱤ ᱫᱟᱲᱮᱭᱟᱭᱟ᱾ ᱡᱚᱛᱚ ᱦᱚᱲᱮ ᱵᱟᱹᱜᱤ ᱫᱟᱲᱮᱭᱟᱠᱚᱣᱟ, ᱢᱮᱱᱠᱷᱟᱱ ᱟᱡ ᱦᱤᱞᱤ ᱫᱚ ᱵᱟᱭ ᱵᱟᱹᱜᱤ ᱫᱟᱲᱮᱭᱟᱭᱟ, ᱱᱚᱣᱟ ᱠᱟᱛᱷᱟᱭ ᱢᱮᱱᱮᱫᱼᱟ᱾ ᱢᱮᱱᱠᱷᱟᱱ ᱱᱚᱣᱟ ᱠᱟᱛᱷᱟ ᱛᱤᱱᱟᱹᱜ ᱥᱟᱹᱨᱤᱭᱟ ᱥᱮ ᱛᱤᱱᱟᱹᱜ ᱮᱲᱮᱭᱟ, ᱚᱱᱟ ᱫᱚ ᱦᱟᱸᱜ ᱛᱟᱭᱚᱢ ᱛᱮ ᱵᱟᱰᱟᱭᱚᱜᱼᱟ᱾ ᱢᱮᱱᱠᱷᱟᱱ ᱱᱤᱛᱚᱜ ᱫᱚ ᱦᱟᱸᱜ ᱱᱤᱥᱤᱠᱟᱱᱛ ᱫᱩᱵᱮ ᱱᱚᱝᱠᱟ ᱠᱟᱛᱷᱟᱭ ᱢᱮᱱ ᱟᱠᱟᱫᱼᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ, ᱤᱱᱟᱹᱜ ᱨᱮᱜᱮ ᱢᱩᱪᱟᱹᱫ ᱛᱟᱵᱚᱱᱟ᱾ ᱱᱚᱣᱟ ᱚᱠᱟ ᱞᱮᱠᱟ ᱯᱮ ᱵᱩᱡᱷᱟᱹᱣ ᱠᱮᱜᱼᱟ ᱟᱨ ᱟᱯᱮᱭᱟᱜ ᱱᱚᱣᱟ ᱵᱷᱤᱰᱤᱭᱳ ᱵᱟᱵᱚᱫ ᱛᱮ ᱥᱮ ᱱᱚᱣᱟ ᱠᱟᱛᱷᱟ ᱵᱟᱵᱚᱫ ᱛᱮ ᱪᱮᱫ ᱨᱟᱹᱭ ᱢᱮᱱᱟᱜᱼᱟ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾